ᱦᱟᱯᱮ, ᱦᱟᱯᱮ ᱥᱮ᱾ ᱞᱮᱠᱟ ᱨᱟᱹᱜᱤᱜ ᱠᱟᱱᱟ᱾ ᱜᱟᱢᱪᱷᱟ ᱛᱤᱧ ᱡᱚᱫ ᱮᱱᱟ ᱥᱮ ᱦᱮᱱᱟᱝ ᱦᱩᱛᱩᱢ ᱠᱟᱛᱮ᱾ ᱱᱚᱜᱼᱚᱭ ᱛᱚ ᱞᱟᱴᱷᱟ ᱟᱠᱟᱱ, ᱱᱚᱜᱼᱚᱭ᱾ ᱱᱚᱜᱼᱚᱭ ᱛᱚ ᱞᱟᱴᱷᱟ ᱟᱹᱫᱤᱧ ᱛᱟᱦᱮᱱ, ᱦᱟᱴ᱾ ᱥᱤᱢᱤᱡ ᱞᱟᱴᱷᱟ ᱟᱹᱫᱤᱧᱟ᱾ ᱱᱮᱛᱟᱨ ᱫᱚ ᱵᱟᱹᱫᱽ ᱫᱟᱠᱟ ᱡᱚᱢ ᱛᱮᱢ ᱤᱭᱟᱹ ᱥᱟᱭᱤᱡ ᱤᱫᱤᱭᱮᱱᱟ ᱵᱟᱝ? ᱦᱮᱸ᱾ ᱱᱮᱛᱟᱨ ᱟᱨ ᱩᱱᱫᱤᱱ᱾ ᱛᱚᱛᱷᱟᱯᱤ ᱱᱟᱥᱮ ᱞᱟᱡ ᱫᱚ ᱩᱰᱩᱠ ᱧᱚᱜ ᱠᱟᱱ ᱛᱟᱢᱟ, ᱢᱚᱴᱟ ᱦᱟᱯᱟᱛ ᱥᱮ᱾ ᱥᱟᱹᱜᱩᱱ ᱫᱟᱨᱟᱢ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱯᱷᱤᱞᱰ ᱠᱷᱚᱱ ᱨᱩᱣᱟᱹᱲ ᱠᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱪᱮᱫ ᱮᱢ ᱪᱤᱠᱟᱹᱭᱮᱫᱼᱟ? ᱳ, ᱡᱟᱱᱮᱢᱟᱱ᱾ ᱪᱮᱫ ᱮᱢ ᱪᱤᱠᱟᱹᱭᱮᱫᱼᱟ? ᱵᱟᱢ ᱧᱮᱞ ᱠᱟᱱᱟ? ᱨᱟᱹᱜᱤ ᱪᱟᱵᱟ ᱟᱠᱟᱱᱟ ᱱᱩᱭ ᱫᱚ ᱯᱩᱨᱟᱹ ᱟᱱᱰᱨᱟ ᱥᱚᱸᱰᱚ ᱞᱮᱠᱟ, ᱦᱚᱸᱠᱟ ᱦᱚᱸᱠᱟ᱾ ᱪᱮᱫ ᱠᱷᱟᱹᱛᱤᱨᱮᱢ ᱨᱟᱹᱜᱤ ᱟᱠᱟᱱᱟ ᱚᱱᱠᱟ? ᱪᱮᱫ ᱪᱚᱝ ᱜᱮ ᱱᱟᱜ ᱮᱢ ᱞᱟᱹᱭᱮᱫ? ᱟᱨ ᱤᱧ ᱢᱟ ᱱᱤᱛᱚᱜ ᱵᱷᱤᱰᱤᱭᱳᱧ ᱠᱚᱨᱟᱣᱮᱫ ᱠᱷᱟᱱ ᱩᱱ ᱥᱚᱢᱚᱭ ᱫᱚ ᱵᱟᱢ ᱨᱟᱹᱜᱤᱜᱼᱟ? ᱪᱮᱫ ᱮᱢ ᱪᱚᱸᱫᱟ ᱩᱛᱩ? ᱫᱟᱠᱟ᱾ ᱫᱟᱠᱟ? ᱦᱳᱭ᱾ ᱪᱮᱫ ᱫᱟᱠᱟᱢ ᱪᱚᱸᱫᱟᱭ ᱞᱟᱹᱜᱤᱫ? ᱪᱮᱫ ᱫᱟᱠᱟ? ᱫᱟᱠᱟ, ᱪᱟᱣᱞᱮ ᱫᱟᱠᱟ ᱟᱨ ᱪᱮᱫ ᱫᱟᱠᱟ? ᱪᱮᱫ ᱮᱢ ᱟᱭᱴᱮᱢ ᱞᱟᱹᱜᱤᱫ ᱞᱟᱹᱭ ᱢᱮ᱾ ᱦᱮᱸ? ᱪᱮᱫ ᱤᱧ ᱟᱭᱴᱮᱢ ᱞᱟᱜᱟᱫ? ᱞᱟᱹᱭ ᱢᱮ᱾ ᱟᱹᱞᱩ ᱠᱚᱜᱮᱧ ᱩᱛᱩᱭ ᱞᱟᱜᱟᱫ᱾ ᱪᱮᱫ ᱮᱢ ᱩᱛᱩᱭ ᱞᱟᱹᱜᱤᱫ? ᱛᱮᱦᱮᱧ ᱛᱤᱨᱮᱢ ᱵᱮᱨᱮᱫ ᱟᱠᱟᱱᱟ? ᱛᱮᱦᱮᱧ ᱥᱮᱛᱟᱜ ᱠᱟᱛᱮᱧ ᱵᱮᱨᱮᱫ ᱟᱠᱟᱱᱟ᱾ ᱴᱟᱭᱤᱢ ᱛᱚ ᱵᱷᱟᱵᱮ ᱞᱟᱹᱭ ᱢᱮ᱾ 4:30᱾ ᱟᱯᱮ ᱵᱮᱨᱮᱫ ᱠᱟᱱᱟ ᱞᱟᱹᱭ ᱛᱟᱵᱚᱱ ᱯᱮ᱾ ᱚᱱᱟ ᱪᱤᱠᱟᱹ ᱜᱮ ᱱᱤᱛ ᱦᱚᱸ ᱟᱹᱣᱨᱤᱧ ᱤᱥᱤᱱ᱾ 4:30 ᱨᱮ ᱵᱮᱨᱮᱫ ᱠᱟᱛᱮ ᱫᱟᱠᱟ ᱛᱮᱢ ᱤᱥᱤᱱ ᱟᱠᱟᱫᱼᱟ᱾ ᱟᱨ ᱵᱟᱠᱷᱟᱡ ᱫᱚ᱾ ᱟᱨ ᱟᱹᱞᱩ ᱟᱨ ᱱᱚᱰᱮ ᱜᱷᱩᱜᱽᱱᱤ ᱵᱮᱱᱟᱣ ᱞᱟᱹᱜᱤᱫ ᱧᱮᱞ ᱫᱟᱲᱮᱭᱟᱜ ᱠᱟᱱᱟ ᱯᱮ᱾ ᱚᱱᱟᱛᱮ ᱱᱟᱜ ᱯᱩᱨᱟᱹ ᱡᱳᱨᱥᱳᱨᱮ ᱪᱷᱩᱴᱟᱹᱣ ᱟᱠᱟᱱᱟ᱾ ᱜᱷᱩᱜᱽᱱᱤ ᱵᱮᱱᱟᱣ, ᱛᱮᱦᱮᱧ ᱫᱚ ᱜᱷᱩᱜᱽᱱᱤ ᱡᱚᱢ ᱦᱚᱪᱚ ᱞᱮᱭᱟ᱾ ᱥᱮ ᱪᱮᱫ ᱮᱢ ᱞᱟᱹᱭᱮᱜᱼᱟ? ᱦᱳᱭ᱾ ᱚᱱᱟ ᱵᱷᱟᱸᱰᱟᱱ ᱥᱟᱨᱮᱡ ᱢᱚᱴᱚᱨ᱾ ᱡᱟᱛᱨᱟ ᱨᱮ ᱜᱷᱩᱜᱽᱱᱤᱧ ᱟᱹᱠᱷᱨᱤᱧᱟ ᱥᱮ? ᱡᱟᱦᱟᱸ ᱩᱰᱤᱡ ᱯᱩᱭᱥᱟᱹ ᱨᱮᱦᱚᱸ ᱦᱩᱭᱩᱜᱼᱟ᱾ ᱜᱷᱩᱜᱽᱱᱤ ᱫᱚ ᱥᱯᱚᱴ ᱦᱤᱞᱳᱜ ᱤᱧ ᱟᱹᱠᱷᱨᱤᱧ ᱠᱷᱟᱱ ᱜᱟᱯᱟ᱾ ᱩᱭᱦᱟᱹᱨ ᱵᱟᱲᱟ ᱧᱚᱜ ᱞᱮᱜᱤᱧ ᱟᱹᱰᱤ ᱜᱷᱟᱹᱲᱤᱡ, ᱪᱮᱫ ᱞᱮᱠᱟᱧ ᱵᱮᱱᱟᱣᱟ, ᱪᱮᱫ ᱞᱮᱠᱟ ᱵᱟᱝᱟ, ᱚᱱᱟ ᱜᱷᱩᱜᱽᱱᱤ ᱵᱮᱱᱟᱣ ᱠᱟᱹᱴᱤᱡ ᱯᱨᱚᱥᱮᱥ ᱤᱧ ᱧᱮᱞ ᱧᱚᱜ ᱞᱮᱜᱮ᱾ ᱟᱨ ᱥᱟᱦᱟᱱ ᱯᱮ ᱧᱮᱞ ᱫᱟᱲᱮᱭᱟᱜ ᱛᱮ ᱢᱚᱥᱛᱚ ᱵᱷᱚᱠᱲ ᱵᱷᱚᱠᱲ ᱥᱟᱦᱟᱱ, ᱪᱩᱞᱦᱟᱹ ᱫᱚ ᱦᱚᱯᱚᱱ ᱦᱚᱯᱚᱱᱟᱜ᱾ ᱟᱨ ᱛᱮᱦᱮᱧ ᱥᱠᱩᱞᱮᱢ ᱩᱴᱷᱟᱹᱜᱼᱟ ᱥᱮ ᱵᱟᱝᱟ? ᱪᱟᱜ ᱟᱢ ᱛᱚ? ᱟᱨ ᱴᱷᱤᱠ ᱜᱮᱭᱟ ᱛᱚᱵᱮ, ᱫᱟᱠᱟ ᱴᱩᱠᱩᱡ ᱛᱟᱞᱮ ᱫᱚ ᱚᱱᱮ ᱢᱟᱨᱟᱝ ᱢᱟᱨᱟᱝ ᱟᱜ, ᱟᱨ ᱯᱩᱨᱟᱹ ᱚᱱᱠᱟ ᱯᱟᱨᱪᱷᱟ ᱜᱮ ᱫᱚᱦᱚ ᱠᱟᱜ ᱢᱮ, ᱪᱚᱠ ᱪᱚᱠ, ᱵᱩᱡᱷᱟᱹᱣ ᱠᱮᱜᱼᱟᱢ? ᱟᱨ ᱦᱟᱺᱰᱤ ᱴᱩᱠᱩᱡ ᱱᱟᱦᱟᱜ ᱦᱟᱸᱰᱮ ᱡᱟᱛᱨᱟ ᱨᱮᱯᱮ ᱦᱤᱡᱩᱜ ᱠᱟᱱᱟ, ᱚᱠᱚᱭ ᱠᱚ ᱱᱟᱦᱟᱜ ᱧᱩᱭᱟᱵᱚᱱ ᱢᱤᱫ ᱴᱩᱠᱩᱡ ᱥᱮ? ᱤᱱᱟᱹ ᱛᱮᱜᱮ ᱠᱚ ᱦᱩᱭᱩᱜᱼᱟ ᱯᱟᱞᱮᱫ, ᱥᱮ ᱵᱟᱝᱟ? ᱠᱚᱢᱮᱱᱴ ᱯᱮ ᱦᱩᱭᱩᱜᱼᱟ ᱯᱮ ᱥᱮ ᱵᱟᱝᱟ? ᱦᱮᱸ᱾ ᱵᱟᱨ ᱜᱷᱟᱜᱽᱨᱟ ᱜᱟᱱ ᱫᱟᱜ ᱱᱟᱜ ᱤᱧ ᱫᱩᱞᱟᱜᱼᱟ᱾ ᱟᱪᱪᱷᱟ᱾ ᱟᱨ ᱪᱮᱫ, ᱱᱚᱜᱼᱚ ᱱᱚᱝᱠᱟ ᱠᱟᱹᱢᱤ ᱠᱚ ᱪᱟᱹᱞᱩ ᱠᱟᱱᱟ ᱛᱮᱦᱮᱧ, ᱜᱟᱯᱟ ᱱᱟᱦᱟᱜ ᱥᱯᱳᱨᱴ ᱛᱟᱞᱮ, ᱜᱟᱯᱟ ᱠᱷᱚᱱ ᱱᱟᱦᱟᱜ ᱡᱟᱛᱨᱟ ᱟᱨᱦᱚᱸ᱾ ᱱᱩᱭ ᱫᱚ ᱴᱷᱩᱲᱤ ᱴᱷᱩᱢᱯᱤ ᱯᱮ ᱧᱮᱞ ᱫᱟᱲᱮᱭᱟᱭ ᱠᱟᱱᱟ᱾ ᱟᱨ ᱤᱧ ᱫᱚ ᱠᱟᱹᱴᱤᱡ ᱫᱟᱹᱛᱟᱹᱱᱤ ᱧᱚᱜᱚᱜ ᱟᱹᱧ ᱱᱤᱛᱚᱜ ᱫᱚ᱾ ᱦᱮᱸ, ᱫᱟᱹᱛᱟᱹᱱᱤᱜ ᱠᱟᱱ ᱜᱮᱭᱟ, ᱟᱯᱮ ᱞᱟᱹᱭᱮᱜᱼᱟ ᱵᱟᱭ ᱫᱟᱹᱛᱟᱹᱱᱤᱜ ᱠᱟᱱᱟ, ᱯᱟᱞᱮᱫ ᱚᱱᱟᱛᱮ ᱥᱟᱥᱟᱝ ᱜᱮᱛᱤᱧᱟ ᱰᱟᱴᱟ, ᱚᱱᱠᱟ ᱫᱚ ᱵᱟᱝᱟ᱾ ᱚᱱᱟᱛᱮ ᱢᱟᱱᱮ ᱚᱱᱠᱟᱜ ᱠᱟᱱ ᱛᱤᱧᱟᱹ ᱦᱟᱞᱟ᱾ ᱞᱟᱹᱭᱟᱯᱮ ᱵᱟᱠᱷᱟᱱ ᱩᱱᱤ ᱫᱚ ᱵᱟᱭ ᱫᱟᱹᱛᱟᱹᱱᱤᱜ ᱠᱟᱱ ᱛᱮ ᱥᱟᱥᱟᱝ ᱜᱮᱛᱟᱭᱟ ᱫᱟᱛᱟ᱾ ᱰᱷᱮᱠᱚᱡ ᱫᱟᱜ ᱛᱮ ᱧᱩ ᱦᱩᱭᱩᱜ ᱠᱟᱱ ᱛᱮ ᱵᱟᱝ ᱫᱚ ᱚᱱᱠᱟᱜ ᱠᱟᱱᱟ ᱥᱮ ᱪᱮᱫ, ᱵᱟᱹᱧ ᱵᱟᱲᱟᱭ ᱫᱟᱲᱮᱭᱟᱜ ᱠᱟᱱᱟ᱾ ᱢᱟ ᱛᱚᱵᱮ ᱵᱷᱤᱰᱤᱭᱳ ᱨᱮ ᱞᱟᱦᱟ ᱨᱮ ᱛᱟᱦᱮᱱ ᱛᱟᱵᱚᱱ ᱯᱮ ᱦᱟᱞᱟ᱾ ᱪᱮᱫ ᱠᱚ ᱪᱤᱠᱟᱹ ᱦᱩᱭᱩᱜ ᱠᱟᱱᱟᱧ ᱫᱮᱠᱷᱟᱣ ᱟᱯᱮ ᱠᱟᱱᱟ ᱦᱟᱸᱜ᱾ ᱩᱱᱤ ᱛᱟᱨᱟ ᱤᱧ ᱟᱭᱳ ᱧᱮᱞ ᱫᱟᱲᱮᱭᱟᱜ ᱫᱟᱹᱛᱟᱹᱱᱤᱜ ᱠᱟᱱᱟ᱾ ᱦᱮᱸ, ᱪᱮᱫ ᱦᱤᱨᱳ ᱧᱚᱜᱚᱜ ᱠᱟᱱᱟ ᱥᱮ? ᱩᱵ ᱠᱟᱹᱴᱤᱡ ᱩᱥᱟᱭ ᱧᱚᱜᱮᱫ ᱛᱟᱢᱟ᱾ ᱦᱮᱸ? ᱩᱵ ᱠᱟᱹᱴᱤᱡ ᱩᱥᱟᱭ ᱧᱚᱜᱮᱫ ᱛᱟᱢᱟ᱾ ᱴᱷᱤᱠ ᱜᱮᱭᱟ ᱛᱚᱵᱮ᱾ ᱨᱟᱯ ᱨᱟᱯᱟ ᱜᱮ ᱟᱫᱚ ᱪᱮᱫ ᱞᱮᱠᱟ? ᱱᱚᱜᱼᱚ ᱱᱚᱝᱠᱟ ᱛᱚᱵᱮ ᱵᱷᱤᱰᱤᱭᱳ ᱨᱮ ᱞᱟᱦᱟ ᱨᱮ ᱛᱟᱦᱮᱱ ᱛᱟᱵᱚᱱ ᱯᱮ ᱦᱟᱞᱟ, ᱪᱮᱫ ᱞᱮᱠᱟ ᱩᱛᱩ ᱦᱟᱸᱜ ᱪᱮᱫ ᱞᱮᱠᱟ ᱵᱩᱡᱷᱟᱹᱜ ᱠᱟᱱᱟ ᱫᱮᱠᱷᱟᱣ ᱟᱯᱮ ᱠᱟᱱᱟ, ᱩᱛᱩ ᱪᱮᱫ ᱞᱮᱠᱟ ᱥᱤᱵᱤᱞ ᱠᱟᱱᱟ᱾ ᱢᱟ ᱛᱚᱵᱮ᱾ ᱦᱳᱭ, ᱱᱤᱛᱚᱜ ᱫᱟᱹᱛᱟᱹᱱᱤ ᱯᱟᱨᱪᱟ ᱠᱟᱛᱮᱧ ᱦᱮᱡ ᱟᱠᱟᱱᱟ᱾ ᱫᱟᱠᱟ ᱩᱛᱩᱢ ᱤᱥᱤᱱ ᱠᱮᱜᱼᱟ? ᱦᱮᱸ? ᱮᱭ, ᱰᱟᱨᱞᱤᱝ᱾ ᱮ ᱜᱳ, ᱮ ᱜᱳ, ᱨᱚᱲ ᱧᱚᱜ ᱢᱮᱥᱮ᱾ ᱵᱟᱢ ᱨᱚᱲᱟ? ᱵᱟ᱾ ᱟᱫᱚ ᱨᱚᱲ ᱫᱚ ᱵᱟᱢ ᱫᱟᱲᱮᱭᱟᱜᱼᱟ ᱥᱮ? ᱪᱮᱫᱟᱜ? ᱪᱮᱫ ᱠᱷᱟᱹᱛᱤᱨ ᱵᱟᱢ ᱫᱟᱲᱮᱭᱟᱜᱼᱟ? ᱮ ᱦᱮ᱾ ᱥᱤᱢᱤᱡ ᱠᱚᱧ ᱜᱷᱟᱥᱟᱣ ᱡᱚᱝ ᱠᱟᱱᱟ ᱥᱮ ᱪᱮᱦᱨᱟ ᱨᱮᱫᱚ? ᱟᱨ ᱵᱟᱠᱷᱟᱱ ᱫᱚ, ᱦᱟᱹᱴ ᱥᱟᱞᱟ ᱠᱮ᱾ ᱚᱠᱟᱨᱮ ᱞᱟᱴᱷᱟ ᱟᱹᱫᱤᱧᱟ? ᱱᱚᱜᱼᱚ ᱱᱚᱛᱮ ᱱᱚᱝᱠᱟ ᱛᱮ ᱥᱤᱢᱤᱡ ᱞᱟᱴᱷᱟ ᱟᱹᱫᱤᱧᱟ᱾ ᱦᱟᱹᱴ, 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 ᱦᱟᱹᱴ᱾ ᱛᱚ ᱧᱮᱞ ᱫᱟᱲᱮᱭᱟᱜ ᱯᱮ ᱥᱤᱢᱤᱡ ᱪᱮᱫ ᱞᱮᱠᱟ ᱱᱚᱰᱮ ᱛᱤᱨᱮ ᱵᱟᱝ ᱫᱚᱧ ᱧᱮᱞᱟ ᱚᱠᱟᱨᱮ ᱛᱟᱦᱮᱸ ᱱᱚᱜᱼᱚᱭ᱾ ᱥᱤᱢᱤᱡ ᱱᱚᱜᱼᱚᱭ ᱯᱮ ᱧᱮᱞ ᱫᱟᱲᱮᱭᱟᱜ ᱞᱟᱴᱷᱟ ᱟᱹᱫᱤᱧᱟ᱾ ᱚᱱᱟᱛᱮ ᱥᱚᱭᱤᱧ ᱠᱟᱱᱟ ᱚᱠᱟᱨᱮ ᱛᱚ ᱞᱟᱴᱷᱟ, ᱱᱚᱰᱮ ᱢᱮᱫᱦᱟ ᱨᱮᱢᱟ ᱵᱟᱹᱪᱩᱜᱼᱟ᱾ ᱫᱩᱲᱮ ᱧᱩᱛᱩᱢ ᱦᱤᱡᱩᱜᱼᱟ᱾ ᱥᱮ ᱱᱚᱣᱟ ᱡᱟᱠᱮᱴ ᱠᱚᱨᱮ ᱛᱟᱦᱮᱸ ᱞᱮᱱᱟ᱾ ᱪᱮ, ᱵᱮᱠᱟᱨ ᱦᱩᱭ ᱜᱮᱞᱟ᱾ ᱟᱹᱰᱤ ᱵᱟᱡᱮᱭᱮᱱᱟ᱾ ᱦᱟᱴ᱾ ᱜᱟᱢᱪᱷᱟ ᱛᱤᱧ ᱡᱚᱫ ᱮᱱᱟ ᱥᱮ ᱦᱮᱱᱟᱝ ᱦᱩᱛᱩᱢ ᱠᱟᱛᱮ᱾ ᱱᱚᱜᱼᱚᱭ ᱛᱚ ᱞᱟᱴᱷᱟ ᱟᱠᱟᱱ, ᱱᱚᱜᱼᱚᱭ᱾ ᱱᱚᱜᱼᱚᱭ ᱛᱚ ᱞᱟᱴᱷᱟ ᱟᱹᱫᱤᱧ ᱛᱟᱦᱮᱱ, ᱦᱟᱴ᱾ ᱥᱤᱢᱤᱡ ᱞᱟᱴᱷᱟ ᱟᱹᱫᱤᱧᱟ ᱥᱮᱛᱟᱜ ᱯᱟᱭᱟᱨ ᱨᱮ᱾ ᱞᱚᱥ ᱦᱩᱭ ᱜᱮᱞᱤ᱾ ᱱᱚᱝᱠᱟ ᱫᱷᱩᱲᱟᱹ ᱟᱨᱚ ᱦᱩᱛᱩᱢ ᱦᱩᱭᱱᱟ᱾ ᱟᱯᱮ ᱠᱚ ᱥᱟᱞᱟᱜ ᱛᱤᱥᱚᱜ ᱱᱚᱝᱠᱟ ᱦᱩᱭ ᱠᱟᱱᱟ ᱥᱮ ᱵᱟᱝ, ᱠᱚᱢᱮᱱᱴ ᱯᱮ᱾ ᱤᱧ ᱥᱟᱞᱟᱜ ᱢᱟ ᱛᱮᱦᱮᱧ ᱦᱩᱭᱱᱟ᱾ ᱦᱤᱞᱤ ᱛᱟᱯᱮ ᱫᱚᱢᱮ ᱡᱳᱨ ᱨᱩᱜᱤ᱾ ᱚ, ᱱᱚᱜᱼᱚᱸᱰᱮ ᱪᱷᱳᱞᱟᱭ ᱫᱚᱦᱚ ᱠᱟᱣᱱᱟ, ᱡᱚᱢᱟ ᱱᱟᱜ ᱮ ᱦᱩᱛᱩᱢ ᱯᱷᱟᱨᱪᱟ ᱠᱟᱛᱮ᱾ ᱱᱮᱛᱟᱨ ᱚᱱᱟ ᱯᱤᱴᱷᱟᱹ ᱫᱚ ᱦᱚᱞᱟᱱᱟᱜ ᱠᱟᱱᱟ ᱥᱮ? ᱵᱟ? ᱡᱚᱢ ᱧᱚᱜᱟᱹᱧ ᱯᱤᱴᱷᱟᱹ᱾ ᱵᱟᱢ ᱯᱤᱴᱷᱟᱹ ᱟᱠᱟᱜᱼᱟ? ᱤᱭᱟᱹ ᱨᱟᱦᱟ ᱯᱤᱴᱷᱟᱹ, ᱦᱚᱞᱟᱱᱟᱜ ᱥᱮ ᱛᱤᱥᱚᱜᱟᱜ? ᱡᱚᱢ ᱧᱚᱜ ᱦᱩᱭ ᱞᱮᱱ ᱜᱮ᱾ ᱢᱮᱥᱮ᱾ ᱦᱮᱡ ᱮᱱᱟ, ᱜᱟᱰᱟᱣ ᱠᱤᱫᱤᱧᱟ ᱯᱤᱴᱷᱟᱹ᱾ ᱟᱢ ᱯᱤᱴᱷᱟᱹᱢ ᱜᱟᱰᱟᱣ ᱠᱤᱫᱤᱧᱟ, ᱦᱮᱸ? ᱥᱠᱩᱞᱮᱢ ᱪᱟᱞᱟᱜᱼᱟ ᱛᱚ? ᱫᱷᱤᱱᱟᱹᱝ ᱫᱷᱤᱱᱟᱹᱝ ᱵᱟᱡᱟᱨ ᱵᱚᱱ ᱩᱴᱷᱟᱹᱜᱼᱟ, ᱦᱮᱸ? ᱫᱷᱤᱱᱟᱹᱝ ᱵᱟᱡᱟᱨ ᱞᱮ ᱩᱴᱷᱟᱹᱜᱼᱟ, ᱟᱫᱷᱟᱨ ᱠᱟᱨᱰ ᱞᱮ ᱯᱷᱳᱴᱳᱭᱟ, ᱯᱷᱳᱴᱳ ᱞᱮᱫᱟᱞᱮ, ᱵᱟᱭ ᱦᱮᱡ ᱞᱮᱱᱟ, ᱦᱮᱸ? ᱪᱮᱫ ᱠᱚ ᱛᱟᱨ ᱠᱚ ᱞᱟᱹᱭ ᱟᱹᱫᱤᱧᱟ, ᱢᱮᱱᱫᱟ ᱫᱩᱦᱲᱟᱹᱧ ᱯᱷᱳᱴᱳ ᱵᱷᱤᱰᱤᱭᱳ, ᱡᱩᱫᱤ ᱱᱟᱦᱟᱜ ᱠᱚ ᱞᱟᱹᱭᱟ ᱵᱟᱭ ᱜᱟᱱᱚᱜᱼᱟ, ᱪᱮᱫ ᱞᱮᱠᱟ ᱨᱮ ᱵᱟᱭ ᱜᱟᱱᱚᱜᱼᱟ, ᱚᱠᱟᱨᱮ ᱪᱟᱞᱟᱣ ᱞᱮᱠᱷᱟᱱ ᱜᱟᱱᱚᱜᱼᱟ, ᱡᱚᱛᱚ ᱠᱩᱞᱤ ᱠᱟᱛᱮᱫ ᱦᱮᱡ ᱦᱩᱭᱩᱜᱼᱟ, ᱥᱮ ᱪᱮᱫ ᱪᱮᱢ ᱞᱟᱹᱭᱮᱜᱼᱟ? ᱟᱫᱷᱟᱨ ᱠᱟᱨᱰ ᱵᱟᱠᱷᱟᱱ ᱢᱟ ᱪᱮᱫ ᱦᱚᱸ ᱵᱟᱭ ᱜᱟᱱᱚᱜᱼᱟ ᱥᱮ᱾ ᱟᱫᱷᱟᱨ ᱠᱟᱨᱰ ᱱᱤᱦᱟᱹᱛᱤ ᱫᱚᱨᱠᱟᱨ᱾ ᱟᱨ ᱟᱯᱮ ᱦᱤᱞᱤ ᱞᱟᱹᱭᱮᱫᱼᱟᱭ ᱫᱚ ᱫᱷᱤᱱᱟᱹᱝ ᱫᱚ ᱵᱟᱹᱧ ᱪᱟᱞᱟᱜᱼᱟ 3ᱴᱟ ᱜᱟᱱ ᱥᱚᱢᱚᱭ ᱫᱚ᱾ ᱢᱟᱱᱮ ᱱᱤᱛᱚᱜ ᱫᱚ ᱥᱠᱩᱞ ᱱᱩᱭ ᱪᱟᱞᱟᱜᱼᱟ ᱥᱮ᱾ ᱫᱷᱤᱱᱟᱹᱝ ᱟᱹᱰᱤ ᱜᱟᱱ ᱠᱟᱹᱢᱤ, ᱫᱟᱠᱟ ᱩᱛᱩ ᱥᱮᱢ ᱪᱚᱸᱫᱟᱭᱟ ᱪᱮ ᱫᱟᱜ ᱠᱚᱢ ᱟᱹᱜᱩ ᱦᱚᱴᱚ ᱠᱟᱜᱼᱟ ᱥᱮ ᱵᱟᱝᱟ? ᱟᱨ ᱟᱹᱭᱩᱵ ᱵᱮᱲᱟ ᱵᱚᱱ ᱦᱤᱡᱩᱜᱼᱟ᱾ ᱟᱨ ᱱᱩᱭ ᱠᱟᱹᱴᱤᱡ ᱯᱟᱨᱠ ᱱᱟᱦᱟᱜ ᱞᱤᱧ ᱤᱫᱤ ᱧᱚᱜᱮᱭᱟ, ᱡᱟᱦᱟᱸ ᱜᱤᱫᱽᱨᱟᱹ ᱯᱟᱨᱠ ᱢᱮᱱᱟᱜᱼᱟ᱾ ᱥᱮ ᱯᱟᱨᱠ ᱨᱮ ᱪᱟᱞᱟᱜ ᱟᱢ ᱥᱮ ᱵᱟᱝ? ᱦᱮᱸ? ᱯᱟᱨᱠ ᱨᱮ᱾ ᱱᱚᱛᱮ ᱠᱚᱭᱚᱜ ᱠᱟᱛᱮ ᱞᱟᱹᱭ ᱢᱮ᱾ ᱪᱟᱞᱟᱜ ᱟᱢ ᱛᱚ? ᱟᱨ ᱥᱩᱞᱩᱡ ᱢᱮ, ᱡᱚᱨᱚᱜ ᱠᱟᱱ ᱛᱟᱢᱟ᱾ ᱪᱟᱴᱚᱜ ᱧᱚᱜ ᱢᱮᱥᱮ᱾ ᱦᱮᱸ᱾ ᱟᱞᱮ ᱢᱤᱫ ᱜᱤᱫᱽᱨᱟᱹ ᱞᱮ ᱡᱚᱢ ᱛᱟᱦᱮᱱ᱾ ᱥᱤᱵᱤᱞ ᱜᱮ ᱵᱩᱡᱷᱟᱹᱜ ᱛᱟᱦᱮᱱ᱾ ᱳ, ᱴᱷᱤᱠ ᱜᱮᱭᱟ, ᱱᱚᱜᱼᱚ ᱱᱚᱝᱠᱟ ᱠᱟᱛᱷᱟ᱾ ᱟᱯᱮ ᱦᱤᱞᱤ ᱫᱚ ᱤᱧ ᱫᱚ ᱵᱟᱹᱧ ᱦᱚᱨᱚᱵᱚᱨᱚ ᱟᱭᱟ᱾ ᱫᱷᱚᱨᱚ ᱡᱮ ᱠᱟᱹᱢᱤ ᱠᱟᱱᱟᱭ, ᱫᱟᱠᱟ ᱩᱛᱩ ᱠᱚᱦᱚᱸ ᱤᱧ ᱛᱮᱜᱤᱧ ᱞᱟᱹᱭᱟ᱾ ᱫᱷᱚᱨᱚ ᱟᱹᱭᱩᱵ ᱦᱟᱱᱛᱮ ᱞᱮᱴ ᱠᱟᱛᱮ ᱡᱟᱦᱟᱸ ᱠᱷᱚᱱ ᱜᱤᱧ ᱦᱤᱡᱩᱜᱼᱟ, ᱤᱧ ᱛᱮᱜᱮᱧ ᱨᱩ ᱡᱚᱝᱟ, ᱵᱟᱹᱧ ᱦᱚᱦᱚ ᱵᱟᱲᱟᱭᱟ᱾ ᱤᱧ ᱵᱟᱰᱟᱭᱟᱹᱧ ᱡᱟᱹᱯᱤᱫ ᱥᱟᱱᱟ ᱞᱮᱠᱷᱟᱱ ᱦᱚᱦᱚᱣᱟᱭᱟᱢ, ᱨᱟᱹᱜᱤᱜᱼᱟᱭ ᱥᱮ᱾ ᱚᱱᱟᱛᱮ ᱢᱟᱱᱮ ᱤᱧ ᱫᱚ ᱱᱤᱛᱚᱜ ᱦᱚᱸ ᱡᱚᱜ ᱜᱮᱭᱟᱭ, ᱡᱩᱫᱤᱢ ᱢᱮᱛᱟᱭᱟ, ᱨᱟᱹᱜᱤᱜᱼᱟᱭ᱾ ᱢᱟᱱᱮ ᱤᱧ ᱫᱚ ᱨᱟᱹᱜᱤ ᱢᱟᱱᱮ ᱪᱮᱫ, ᱩᱱᱤ ᱠᱟᱹᱢᱤ ᱠᱟᱱᱟ, ᱪᱮᱫᱟᱜ ᱮᱢ ᱰᱤᱥᱴᱟᱵᱮᱭᱟ, ᱦᱮᱸ ᱥᱮ ᱵᱟᱝᱟ? ᱚᱱᱟ ᱠᱟᱛᱷᱟ᱾ ᱤᱧ ᱫᱚ ᱫᱟᱠᱟ ᱩᱛᱩ ᱠᱚᱦᱚᱸᱧ ᱞᱩ ᱡᱚᱝ ᱜᱮᱭᱟ, ᱡᱟᱦᱟᱸ ᱨᱮᱜᱮ, ᱱᱟᱹᱭᱦᱟᱹᱨ ᱨᱮ ᱟᱨ ᱤᱭᱟᱹ, ᱨᱮᱸᱜᱮᱡ ᱤᱧᱟ ᱢᱟᱱᱮ ᱞᱩ ᱡᱚᱝᱟᱜ ᱟᱹᱧ᱾ ᱵᱟᱹᱧ ᱞᱟᱡᱟᱣ ᱵᱟᱲᱟᱜᱼᱟ ᱨᱮᱸᱜᱮᱡ ᱠᱚᱨᱮ ᱫᱚ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱜᱷᱩᱜᱽᱱᱤ ᱵᱮᱱᱟᱣ ᱠᱟᱜᱼᱟᱭ᱾ ᱣᱟᱣ! ᱟᱨ ᱞᱚᱞᱚ ᱞᱚᱞᱚ ᱫᱟᱠᱟ, ᱞᱚᱞᱚ ᱞᱚᱞᱚ ᱜᱷᱩᱜᱽᱱᱤ ᱩᱛᱩ᱾ ᱟᱨ ᱱᱤᱛᱚᱜ ᱫᱟᱠᱟ ᱡᱚᱢ ᱦᱩᱭᱩᱜᱼᱟ᱾ ᱟᱯᱮ ᱫᱚ ᱛᱤ ᱨᱮᱯᱮ ᱫᱟᱠᱟ ᱯᱮ ᱡᱚᱢᱮᱜᱼᱟ? ᱠᱚᱢᱮᱱᱴ ᱛᱟᱵᱚᱱ ᱯᱮ ᱦᱮᱞᱟ᱾ ᱱᱚᱜᱼᱚᱭ ᱱᱤᱛᱚᱜ ᱜᱮ ᱡᱚᱢ ᱦᱩᱭᱱᱟ ᱥᱮᱛᱟᱜ ᱥᱮᱛᱟᱜ ᱜᱮ᱾ ᱤᱧ ᱫᱚ ᱯᱤᱴᱷᱟᱹ ᱡᱚᱢ ᱠᱟᱹᱱᱟᱹᱧ᱾ ᱟᱢ ᱵᱟᱰᱟᱭᱟᱹᱧ ᱯᱤᱴᱷᱟᱹᱢ ᱡᱚᱢᱮᱫ ᱜᱮᱭᱟ᱾ ᱟᱨ ᱯᱤᱴᱷᱟᱹᱭ ᱡᱚᱢᱮᱜᱼᱟ᱾ ᱰᱤᱰᱷᱟᱹᱲᱤ ᱠᱚᱭ ᱥᱟᱵ ᱟᱠᱟᱜᱼᱟ᱾ ᱟᱨ ᱟᱡ ᱟᱭᱳ ᱯᱮ ᱧᱮᱞ ᱫᱟᱲᱮᱭᱟᱭᱟ᱾ ᱦᱟᱯᱮ ᱥᱮ ᱜᱚ, ᱦᱟᱯᱮ ᱜᱚ, ᱦᱟᱯᱮ᱾ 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 ᱦᱟᱯᱮ ᱥᱮ᱾ ᱪᱮᱫ ᱞᱮᱠᱟᱭ ᱨᱟᱹᱜᱤᱜ ᱠᱟᱱᱟ᱾ ᱡᱚᱢ ᱩᱴᱷᱟᱹᱣ ᱠᱟᱱᱟ, ᱱᱚᱜᱼᱚᱭ ᱱᱟᱜ ᱠᱟᱹᱴᱤᱡ ᱟᱹᱨᱩᱵ ᱟᱠᱟᱱᱟ᱾ ᱟᱨ ᱦᱤᱞᱤ ᱛᱟᱯᱮ ᱧᱮᱞᱮ ᱜᱮ ᱫᱟᱹᱛᱟᱹᱱᱤᱜ ᱠᱟᱱᱟᱭ ᱱᱚᱰᱮ᱾ ᱦᱮᱡ ᱞᱮᱠᱷᱟᱱ ᱫᱚᱢᱮ ᱨᱟᱹᱜᱤᱜᱼᱟᱭ᱾ ᱥᱮ ᱪᱮᱫ ᱞᱮᱠᱟ? ᱦᱳᱭ, ᱨᱟᱹᱜᱤᱜ ᱵᱟᱝᱠᱷᱟᱱ ᱫᱚ᱾ ᱟᱢᱟᱜ ᱧᱩᱛᱩᱢ ᱪᱮᱫ? ᱚᱠᱚᱭᱟᱜ? ᱟᱢᱟᱜ᱾ ᱟᱞᱟᱫᱤ᱾ ᱟᱨ ᱟᱢᱟᱜ? ᱟᱞᱟᱫᱤ ᱜᱮ᱾ ᱩᱱᱠᱤᱱ ᱫᱚ ᱵᱟᱱᱟᱨ ᱟᱞᱟᱫᱤ, ᱟᱞᱟᱫᱤ᱾ ᱦᱳᱭ, ᱟᱫᱚ ᱟᱹᱞᱤᱧ ᱫᱚ ᱢᱤᱛᱩ ᱠᱟᱱᱟᱞᱤᱧ ᱵᱟᱹᱵᱩ᱾ ᱢᱤᱛᱚ? ᱟᱪᱪᱷᱟ, ᱟᱨ ᱦᱮᱱᱟᱝ ᱫᱚ ᱟᱹᱰᱤ ᱪᱚᱢ ᱨᱟᱹᱜᱤᱭᱮᱱ ᱫᱚ᱾ ᱨᱟᱹᱜᱤᱭᱮᱱᱟ, ᱟᱢ ᱦᱚᱦᱚᱣᱟᱹᱧ ᱠᱟᱱ ᱫᱚ, ᱤᱧ ᱫᱚ ᱨᱮᱸᱜᱮᱡ ᱥᱚᱢᱚᱭ ᱤᱧ ᱞᱟᱹᱭ ᱠᱟᱜ ᱢᱮ ᱛᱤᱱᱟᱹᱜ ᱵᱮᱲᱟᱜᱼᱟ, ᱢᱟᱱᱮ ᱤᱧ ᱫᱚ ᱠᱟᱹᱢᱤ ᱨᱮ ᱨᱟᱹᱜᱤ ᱜᱤᱧ ᱵᱩᱡᱷᱟᱹᱣᱟ᱾ ᱟᱫᱚ ᱩᱱᱟᱹᱜ ᱫᱷᱟᱹᱵᱤᱡ ᱮᱢ ᱥᱟᱰᱟᱝ ᱠᱚᱜᱼᱟ? ᱟᱢᱟᱜ ᱵᱷᱩᱞ ᱥᱮ? ᱟᱭᱳ ᱦᱚᱲ ᱫᱚ ᱞᱟᱜᱮ ᱠᱚ ᱵᱮᱨᱮᱫᱼᱟ, ᱵᱟᱢ ᱵᱟᱰᱟᱭᱟ᱾ ᱛᱚᱵᱮ ᱫᱤᱱᱟᱹᱢ ᱵᱟᱡᱟᱨ ᱵᱚᱱ ᱩᱴᱷᱟᱹᱜᱼᱟ? ᱤᱧ ᱫᱚ ᱫᱤᱱᱟᱹᱢ ᱜᱮ᱾ ᱵᱟᱝ, ᱩᱴᱷᱟᱹᱣ ᱫᱚ ᱦᱩᱭᱩᱜ ᱜᱮᱭᱟ 3ᱴᱟ ᱥᱚᱢᱚᱭ᱾ 3ᱴᱟ, 4ᱴᱟ᱾ ᱵᱟᱝ, ᱞᱟᱫᱮ ᱤᱫᱤ ᱢᱮᱭᱟᱞᱤᱧ᱾ ᱟᱹᱞᱤᱧ ᱪᱟᱞᱟᱜᱼᱟ᱾ ᱵᱟᱢ ᱪᱟᱞᱟᱜᱼᱟ᱾ ᱞᱟᱫᱮ ᱤᱫᱤ ᱦᱩᱭᱩᱜᱼᱟ᱾ ᱱᱤᱛᱚᱜ ᱥᱮ ᱱᱤᱛᱚᱜ ᱠᱚᱫᱚ ᱵᱟᱝᱟ᱾ ᱵᱟᱝ ᱫᱟᱬᱟ, ᱡᱟᱛᱨᱟ ᱯᱟᱛᱟ ᱠᱷᱟᱱ ᱫᱚ ᱱᱟᱢ ᱯᱤᱰᱤᱡ ᱯᱤᱰᱤᱡᱚᱜᱼᱟ᱾ ᱛᱤᱥᱤᱧ ᱯᱤᱰᱤᱡ ᱮᱱᱟ? ᱵᱟᱢ ᱯᱤᱰᱤᱡ ᱟᱠᱟᱱᱟ᱾ ᱦᱟᱸᱰᱮ ᱠᱚ, ᱳᱦ, ᱦᱚ᱾ ᱦᱟᱱᱛᱮ ᱠᱚ ᱞᱟᱹᱭ ᱞᱮᱠᱷᱟᱱ ᱜᱮ ᱱᱟᱢ ᱫᱟᱹᱲ ᱤᱫᱤ ᱜᱚᱫᱟ᱾ ᱚᱠᱟᱨᱮ ᱢᱟᱥᱮ? ᱦᱟᱱᱛᱮ ᱢᱟᱱᱮ ᱦᱟᱱᱟ ᱫᱷᱟᱨᱮ ᱥᱮᱱ᱾ ᱦᱳᱭ, ᱟᱫᱚ ᱨᱩᱣᱟᱹᱲ ᱦᱤᱡᱩᱜᱼᱟ᱾ ᱪᱮᱫ ᱨᱩᱣᱟᱹᱲ ᱦᱤᱡᱩᱜᱼᱟ? ᱡᱟᱦᱟᱸ ᱦᱟᱱᱛᱮᱢ ᱞᱟᱹᱭᱮᱫ ᱫᱚ, ᱚᱸᱰᱮ ᱪᱟᱞᱟᱣ ᱠᱟᱛᱮ ᱫᱚ ᱨᱩᱣᱟᱹᱲ ᱦᱤᱡᱩᱜ ᱛᱮ᱾ ᱵᱟᱝᱟ᱾ ᱟᱨ ᱛᱚᱵᱮ ᱡᱮ? ᱟᱨ ᱛᱚᱵᱮ ᱡᱮ, ᱧᱮᱞᱮ ᱠᱟᱱᱟ ᱯᱮ ᱪᱮᱫ ᱞᱮᱠᱟᱭ ᱨᱟᱹᱜᱤᱜ ᱠᱟᱱᱟ᱾ ᱚᱱᱛᱮ ᱯᱟᱪᱟᱨ ᱥᱮᱫ ᱵᱚ ᱵᱟᱥᱟᱜᱼᱟ ᱛᱮᱦᱮᱧ ᱫᱚ᱾ ᱦᱚᱸ, ᱜᱟᱱᱚᱜ ᱜᱮᱭᱟ᱾ ᱧᱮᱞ ᱠᱮᱜᱼᱟ ᱯᱮ ᱚᱥᱞᱤ ᱨᱩᱯ᱾ ᱪᱮᱫ ᱨᱮᱱᱟᱜ ᱩᱱᱟᱹᱜ ᱞᱮᱴᱮᱢ ᱦᱤᱡᱩᱜᱼᱟ, ᱱᱚᱰᱮ ᱫᱟᱠᱟᱭᱮᱢ ᱩᱛᱩᱭᱟ ᱩᱱᱟᱹᱜ ᱧᱤᱫᱟᱹ, ᱟᱨᱚ ᱜᱟᱯᱟ ᱥᱤᱢ ᱨᱟᱜ ᱨᱮ ᱵᱮᱨᱮᱫ ᱢᱮ᱾ ᱪᱚᱸᱫᱟ ᱦᱟᱛᱟᱲ ᱠᱚ ᱱᱟᱦᱟᱜ᱾ ᱡᱚᱢ ᱠᱷᱟᱱ ᱡᱩᱫᱤ ᱵᱟᱠᱚ ᱪᱚᱸᱫᱟᱭ ᱠᱷᱟᱱ ᱵᱟᱵᱚ ᱡᱚᱢᱟ᱾ ᱦᱚᱸ᱾ ᱟᱭᱳ ᱱᱟᱦᱟᱜ ᱞᱟᱹᱭᱟ, ᱪᱚᱸᱫᱟ ᱦᱟᱛᱟᱲ ᱠᱟᱜᱼᱟᱭ ᱱᱟᱦᱟᱜ᱾ ᱵᱟᱭ ᱪᱚᱸᱫᱟᱭᱟ᱾ ᱦᱮᱸ ᱪᱚᱝ, ᱤᱧ ᱫᱚ ᱟᱞᱚᱢ ᱠᱩᱞᱤ᱾ ᱦᱳᱭ, ᱞᱟᱹᱭ ᱦᱚᱴᱚᱭᱟᱹᱧ, ᱛᱚᱵᱮ ᱪᱟᱞᱟᱜ ᱟᱵᱚᱱ ᱱᱟᱦᱟᱜ, ᱦᱮᱞᱟ᱾ ᱪᱮᱫ ᱞᱮᱠᱟᱭ ᱨᱟᱹᱜᱤᱜ ᱠᱟᱱᱟ ᱱᱩᱭ ᱫᱚ, ᱱᱚᱜᱼᱚ ᱱᱚᱝᱠᱟ ᱨᱟᱹᱜᱤᱜᱼᱟ᱾ ᱛᱚ ᱴᱷᱤᱠ ᱜᱮᱭᱟ᱾ ᱠᱚ ᱦᱤᱡᱩᱜ ᱟᱢ, ᱥᱟᱰᱟᱝ ᱠᱚᱜ ᱟᱢ᱾ ᱪᱮᱫ ᱮᱢ ᱪᱷᱩᱴᱟᱹᱜ ᱛᱮ ᱱᱟᱦᱟᱜ? ᱵᱟᱝ᱾ ᱥᱮᱸᱜᱮᱞ ᱡᱩᱞ ᱠᱚ ᱵᱟᱢ ᱢᱤᱛᱟᱹᱧ ᱠᱟᱱᱟ? ᱥᱮᱸᱜᱮᱞ ᱡᱩᱞ ᱠᱚ ᱵᱟᱢ ᱢᱤᱛᱟᱹᱧ ᱠᱟᱱᱟ᱾ ᱞᱟᱹᱭ ᱢᱮ᱾ ᱦᱮᱸ? ᱥᱮᱸᱜᱮᱞ ᱦᱚᱸᱛᱚᱧ ᱡᱩᱞᱟᱜ ᱜᱮᱭᱟ᱾ ᱱᱚᱛᱮ ᱠᱚᱭᱚᱜ ᱠᱟᱛᱮ ᱨᱚᱲ ᱢᱮ᱾ ᱥᱮᱸᱜᱮᱞ ᱡᱩᱞ ᱟᱛᱮᱱ ᱫᱚ ᱪᱮᱫ ᱟᱫᱚ? ᱟᱫᱚ ᱤᱥᱤᱱᱚᱜᱼᱟ ᱫᱟᱠᱟ᱾ ᱟᱫᱚ ᱪᱮᱫ ᱟᱨ ᱡᱚᱛᱚᱧ ᱠᱟᱹᱢᱤᱭᱟ? ᱵᱟᱢ ᱪᱚᱸᱫᱟ ᱞᱮᱠᱷᱟᱱ ᱫᱚ ᱚᱸᱰᱮᱢ ᱡᱩᱞᱟᱜᱼᱟ, ᱮᱠᱷᱮᱱ ᱪᱩᱞᱦᱟᱹ ᱡᱩᱞᱟᱜ ᱢᱮ, ᱤᱥᱤᱱᱚᱜᱼᱟ, ᱟᱢ ᱠᱷᱟᱹᱞᱤ ᱰᱤᱯᱪᱤᱢ ᱵᱟᱹᱭᱥᱟᱹᱣᱟ, ᱪᱟᱣᱞᱮᱢ ᱠᱷᱟᱸᱡᱚᱭᱟ, ᱥᱮᱸᱜᱮᱞᱤᱧ ᱡᱩᱞᱟᱜᱼᱟ᱾ ᱵᱟᱹᱭ ᱱᱚᱜᱼᱚᱭ ᱦᱮᱸᱫᱮ ᱜᱮ ᱫᱟᱜ ᱦᱩᱭ ᱛᱤᱧᱟᱹ ᱥᱮ ᱪᱮᱫ ᱮᱱᱟ? ᱞᱚ ᱠᱟᱱᱟ᱾ ᱦᱚᱞᱟ ᱢᱟᱧ ᱯᱷᱚᱨᱟᱭᱮᱫ ᱢᱟ ᱥᱩᱱᱩᱢ ᱯᱩᱥᱤ ᱨᱮᱜᱮ᱾ ᱢᱟᱲᱟᱝ ᱦᱚᱸᱢ ᱞᱚ ᱟᱛᱟᱨ ᱞᱮᱱᱟ ᱥᱮ? ᱠᱚᱨᱟ ᱛᱚᱵᱮ ᱚᱸᱰᱟᱢ ᱯᱷᱨᱟᱭᱮᱫᱼᱟ ᱵᱟ? ᱢᱟᱲᱟᱝ ᱦᱚᱸᱢ ᱟᱛᱟᱨ ᱞᱮᱱᱟ᱾ ᱢᱟᱲᱟᱝ ᱢᱟ ᱱᱟᱜ ᱱᱟᱰᱮ ᱞᱚᱞᱚ ᱫᱟᱜ ᱛᱤᱧ ᱞᱚ ᱞᱮᱱᱟ᱾ ᱴᱩᱠᱤ ᱜᱮᱭᱟᱢ ᱢᱟ, ᱰᱚᱵᱚᱞ ᱰᱚᱵᱚᱞ ᱚᱱᱠᱟ ᱵᱷᱩᱞᱮᱢ ᱠᱟᱹᱢᱤ ᱠᱟᱱᱟ᱾ ᱰᱚᱵᱚᱞ ᱰᱚᱵᱚᱞ᱾ ᱰᱚᱵᱚᱞ ᱰᱚᱵᱚᱞ ᱵᱟᱝ᱾ ᱪᱚᱞᱚ ᱥᱮ, ᱟᱢ ᱢᱤᱫ ᱫᱤᱱ ᱚᱸᱰᱟ ᱯᱷᱨᱟᱭ ᱢᱮ ᱫᱮ᱾ ᱡᱤᱢᱛᱤ ᱵᱟᱹᱧ ᱯᱷᱨᱟᱭ ᱠᱟᱜᱼᱟ᱾ ᱦᱳᱭ, ᱪᱚᱞᱚ ᱥᱮ, ᱟᱨ ᱤᱭᱟᱹᱜ ᱢᱮᱥᱮ, ᱵᱟᱛᱟ ᱟᱹᱰᱷᱟᱹᱜ ᱢᱟᱥᱮ ᱱᱟ, ᱟᱨ ᱢᱮᱫ ᱠᱚ ᱵᱟᱝ ᱯᱩᱴᱷᱩᱡ ᱟᱠᱟᱱ ᱛᱟᱢ ᱠᱷᱟᱱ ᱫᱚ᱾ ᱪᱮᱫ ᱰᱷᱟᱹᱜ ᱛᱤᱧᱟ? ᱚᱸᱰᱟ ᱱᱟ᱾ ᱚᱸᱰᱟᱢ ᱯᱷᱨᱟᱭᱟ, ᱚᱱᱟ ᱰᱷᱟᱹᱜ ᱠᱷᱟᱱ ᱫᱚ ᱵᱟᱝ ᱯᱟᱹᱥᱤᱨ ᱟᱢᱟ ᱞᱚᱞᱚ ᱥᱩᱱᱩᱢ ᱫᱚ᱾ ᱟᱪᱪᱷᱟ, ᱴᱷᱤᱠ ᱜᱮᱭᱟ᱾ ᱟᱨ ᱡᱟᱛᱨᱟ ᱵᱟᱠᱷᱨᱟ ᱪᱮᱫ ᱠᱚ ᱨᱮᱰᱤ ᱥᱚᱯᱤᱝ? ᱦᱮᱸ, ᱥᱟᱯᱟᱝ ᱱᱟᱨᱚ ᱥᱚᱯᱤᱝ, ᱱᱤᱝᱠᱟᱹ ᱜᱮ ᱪᱮᱫ᱾ ᱥᱮᱢᱯᱩ ᱦᱚᱸ ᱫᱚ ᱵᱟᱝ ᱥᱮ᱾ ᱦᱳᱭ, ᱤᱧ ᱫᱚ ᱥᱟᱡᱟᱣ ᱠᱟᱛᱮ ᱚᱠᱚᱭ ᱧᱮᱞ ᱢᱮᱭᱟ? ᱤᱧ? ᱟᱢ ᱫᱚ ᱪᱮᱫ? ᱧᱮᱞ ᱠᱟᱛᱮ ᱦᱚᱸ ᱟᱹᱜᱩ ᱠᱟᱹᱫᱤᱧᱟ ᱟᱨ ᱪᱮᱫ? ᱩᱱ ᱫᱤᱱ ᱫᱚ ᱩᱱᱟᱹᱜ ᱪᱚᱨᱚᱠ ᱫᱚ ᱵᱟᱢ ᱛᱟᱦᱮᱸ ᱞᱮᱱᱟ ᱢᱟᱱᱮ᱾ ᱦᱮᱸ ᱪᱚ᱾ ᱢᱩᱴᱤ ᱵᱩᱴᱠᱩᱡ᱾ ᱚᱱᱟᱛᱮ ᱟᱢ ᱢᱟᱢ ᱚᱲᱟᱜ ᱨᱮ ᱦᱟᱱᱛᱮ ᱠᱚ ᱮ ᱵᱟᱧᱪᱟ, ᱡᱟᱦᱟᱸ ᱤᱭᱟᱹ ᱢᱚᱴᱟᱧ ᱛᱟᱦᱮᱸ ᱠᱟᱱᱟ, ᱜᱮᱰᱮ ᱮᱸᱜᱟ ᱠᱚᱫᱚᱧ ᱛᱚᱯᱟᱣ ᱞᱮᱫ ᱠᱚᱣᱟ ᱵᱟ? ᱫᱚᱢᱮ ᱢᱚᱴᱟ ᱫᱚ, ᱚᱱᱮ ᱚᱱᱟ ᱯᱷᱳᱴᱳᱢ ᱧᱮᱞ ᱞᱮᱠᱷᱟᱱ ᱱᱮᱛᱟᱨ ᱦᱚᱸ ᱪᱮᱫ ᱠᱚ ᱧᱮᱞᱚᱜ ᱠᱟᱱ ᱜᱮᱰᱮ ᱮᱸᱜᱟ ᱞᱮᱠᱟᱢ ᱛᱟᱦᱮᱸ ᱞᱮᱱᱟ᱾ ᱟᱵᱟᱝ ᱟᱵᱚ ᱛᱤᱱᱟᱹᱜ ᱠᱤᱞᱳ ᱜᱨᱟᱢ ᱦᱩᱭᱩᱜ ᱠᱟᱱ ᱛᱟᱦᱮᱸᱫ? 50 ᱯᱟᱨᱚᱢ, 60 ᱥᱮ ᱛᱤᱱᱟᱹᱜ ᱜᱟᱱ ᱯᱟᱞᱮ? 60, 65 ᱜᱟᱱ ᱯᱟᱞᱮ᱾ ᱩᱱ ᱫᱤᱱ ᱫᱚ ᱥᱠᱩᱞ ᱨᱮᱢ ᱛᱟᱦᱮᱸ ᱞᱮᱱᱟ ᱥᱮ? ᱩᱱ ᱨᱮ ᱦᱳᱥᱴᱮᱞ ᱫᱟᱠᱟ ᱡᱚᱢ ᱛᱮ ᱫᱚᱢᱮᱧ ᱢᱚᱴᱟᱜ ᱠᱟᱱ ᱛᱟᱦᱮᱸᱫ᱾ ᱱᱮᱛᱟᱨ ᱫᱚ ᱵᱟᱹᱫᱽ ᱫᱟᱠᱟ ᱡᱚᱢ ᱛᱮᱢ ᱤᱭᱟᱹ ᱥᱟᱭᱤᱡ ᱤᱫᱤᱭᱮᱱᱟ ᱵᱟᱝ? ᱦᱮᱸ᱾ ᱱᱮᱛᱟᱨ ᱟᱨ ᱩᱱᱫᱤᱱ᱾ ᱛᱚᱛᱷᱟᱯᱤ ᱱᱟᱥᱮ ᱞᱟᱡ ᱫᱚ ᱩᱰᱩᱠ ᱧᱚᱜ ᱠᱟᱱ ᱛᱟᱢᱟ ᱢᱚᱴᱟ ᱦᱟᱯᱟᱛ ᱥᱮ? ᱮᱱᱟᱝ ᱮᱠᱥᱟᱨᱥᱟᱭᱤᱡᱽ ᱦᱚᱪᱚ ᱠᱮᱫ ᱢᱮ, ᱱᱩᱱᱟᱹᱜ ᱜᱟᱱ ᱢᱟᱱᱮ ᱡᱚᱨᱚ ᱟᱠᱟᱱ ᱛᱟᱦᱮᱱ ᱤᱛᱤᱞ ᱛᱮ᱾ ᱢᱤᱫ ᱴᱷᱮᱱ ᱤᱭᱟᱹ ᱞᱮᱱᱟ, ᱛᱚᱸᱵᱟ ᱞᱮᱱᱟ ᱥᱮ? ᱟᱢ ᱜᱮ? ᱤᱧᱟᱹᱜ ᱮᱢ ᱧᱮᱞ ᱠᱮᱫᱟ ᱵᱟᱝ, ᱪᱮᱫ ᱞᱮᱠᱟ ᱥᱩᱠᱨᱤ ᱞᱮᱠᱟ ᱚᱱᱟ ᱤᱭᱟᱹᱭᱮᱱᱟ, ᱥᱩᱠᱨᱤ ᱤᱛᱤᱞ ᱞᱮᱠᱟ᱾ ᱰᱮᱞᱤ ᱢᱤᱫ ᱵᱟᱨ ᱱᱤᱱᱟᱹᱜ ᱜᱟᱱ ᱩᱫᱽᱜᱟᱹᱨ ᱫᱟᱜ ᱫᱚ ᱡᱚᱨᱚ ᱫᱚᱨᱠᱟᱨ᱾ ᱜᱟᱯᱟ ᱫᱚ ᱟᱬᱜᱟᱛ ᱨᱮ, ᱜᱟᱯᱟ ᱫᱚ ᱥᱚᱲᱚᱠ ᱥᱮᱱ ᱛᱮᱜᱮ ᱵᱚᱱ ᱪᱟᱞᱟᱜᱼᱟ᱾ ᱜᱟᱯᱟ ᱢᱟ ᱥᱯᱳᱨᱴ ᱦᱮᱱᱟᱜ, ᱛᱮᱦᱮᱧ ᱦᱟᱸᱜ ᱠᱚ ᱢᱟᱹᱭᱤᱠᱟ, ᱠᱚᱲᱟ ᱦᱟᱸᱜ ᱠᱚ ᱦᱚᱲ ᱠᱚ ᱛᱟᱦᱮᱸ ᱠᱚᱜ ᱜᱮᱭᱟ᱾ ᱜᱟᱯᱟ ᱫᱚ ᱵᱚᱞ ᱫᱚ ᱵᱟᱵᱚ ᱛᱷᱤᱭᱟ, ᱠᱷᱟᱹᱞᱤ ᱵᱚᱱ ᱫᱟᱹᱲᱟ ᱵᱚᱱ ᱪᱟᱞᱟᱜᱼᱟ ᱵᱚᱱ, ᱟᱨ ᱮᱠᱥᱟᱨᱥᱟᱭᱤᱡᱟ, ᱦᱩᱭᱱᱟ᱾ ᱱᱚᱰᱮ ᱠᱷᱚᱱ ᱫᱟᱹᱲ ᱯᱮ ᱩᱞᱤ ᱰᱷᱤ ᱫᱷᱟᱹᱨᱤᱡ᱾ ᱚᱱᱠᱟ ᱚᱱᱛᱮ ᱫᱚ ᱵᱟᱝᱟ᱾ ᱟᱫᱚ ᱱᱮᱥᱱᱟᱞ᱾ ᱱᱮᱥᱱᱟᱞ ᱚᱱᱛᱮ ᱫᱚ ᱵᱚᱨᱚ ᱜᱮ ᱵᱩᱡᱷᱟᱹᱜᱼᱟ᱾ ᱟᱸᱫᱷᱟᱹᱨᱤᱭᱟᱹ᱾ ᱟᱸᱫᱷᱟᱹᱨᱤᱭᱟᱹ᱾ ᱠᱩᱲᱤ ᱦᱚᱸ ᱩᱴᱷᱟᱹᱜᱼᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱵᱟᱝᱟ, ᱟᱸᱫᱷᱟᱹᱨᱤᱭᱟᱹ ᱠᱷᱚᱱ ᱨᱩᱣᱟᱹᱲ᱾ ᱟᱞᱮ ᱜᱟᱯᱟ ᱯᱞᱟᱱ ᱦᱩᱭᱩᱜ ᱠᱟᱱᱟ ᱱᱟᱜ, ᱟᱨ ᱜᱟᱯᱟ ᱫᱚ ᱜᱷᱩᱜᱽᱱᱤᱧ ᱟᱹᱠᱷᱨᱤᱧᱟ᱾ ᱵᱟᱹᱦᱩ ᱜᱮ ᱟᱹᱠᱷᱨᱤᱧ ᱦᱚᱪᱚᱭᱮᱢ ᱵᱟᱠᱷᱟᱱ᱾ ᱟᱹᱠᱷᱨᱤᱧᱟ᱾ ᱟᱹᱠᱷᱨᱤᱧᱟᱞᱮ᱾ ᱤᱧ ᱮᱠᱞᱟᱧ ᱟᱹᱠᱷᱨᱤᱧ ᱠᱷᱟᱱ ᱫᱚ᱾ ᱟᱢ ᱮᱠᱞᱟ ᱫᱚ ᱵᱟᱝ, ᱟᱞᱟᱝ ᱞᱟᱝ ᱟᱹᱠᱷᱨᱤᱧᱟ᱾ ᱤᱧ, ᱟᱢ ᱫᱚ, ᱟᱢ ᱯᱷᱩᱲᱩᱜ ᱱᱟ, ᱟᱢ ᱯᱩᱭᱥᱟᱹ ᱥᱟᱵ ᱛᱟᱞᱟᱝ ᱢᱮ᱾ ᱦᱳᱭ᱾ ᱪᱮᱫ ᱮᱢ ᱞᱟᱹᱭᱮᱜᱼᱟ? ᱦᱮᱸ? ᱜᱟᱱᱚᱜᱼᱟ ᱥᱮ ᱵᱟᱝᱟ? ᱪᱮᱫ ᱤᱧ ᱞᱟᱹᱭᱟ ᱟᱫᱚ? ᱛᱮᱦᱮᱧ ᱫᱚ ᱱᱤᱱᱟᱹᱜ ᱜᱮ ᱵᱷᱤᱰᱤᱭᱳ ᱞᱟᱝ ᱵᱮᱱᱟᱣᱟ, ᱦᱮᱸ? ᱦᱟᱯᱮ ᱟᱨ ᱠᱟᱹᱡ ᱞᱟᱝ ᱵᱮᱱᱟᱣᱟ᱾ ᱵᱟᱝ, ᱛᱮᱦᱮᱧ ᱫᱚ ᱱᱤᱱᱟᱹᱜ ᱜᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱠᱩᱥᱤᱭᱟᱜ ᱠᱷᱟᱱ ᱫᱚᱯᱮ ᱪᱮᱫ ᱠᱚ ᱞᱟᱹᱭ ᱧᱚᱜ ᱢᱮ᱾ ᱪᱮᱫ ᱠᱚ? ᱞᱟᱹᱭ ᱢᱮ᱾ ᱪᱮᱫ ᱤᱧ ᱞᱟᱹᱭᱟ? ᱠᱩᱥᱤᱭᱟᱜ ᱠᱷᱟᱱ ᱠᱚ ᱪᱮᱫ ᱠᱚᱠᱚ ᱪᱤᱠᱟᱹᱭᱟ? ᱠᱩᱥᱤᱭᱟᱜ ᱠᱷᱟᱱ ᱯᱮ ᱪᱮᱫ ᱯᱮ ᱪᱤᱠᱟᱹᱭᱟ ᱥᱮ ᱵᱟᱯᱮ ᱪᱤᱠᱟᱹᱭᱟ ᱱᱟ ᱟᱫᱚ? ᱠᱩᱥᱤᱭᱟᱜ ᱠᱷᱟᱱ ᱢᱟᱯᱮ ᱪᱤᱠᱟᱹᱭ ᱜᱮᱭᱟ ᱱᱟ, ᱵᱟᱯᱮ ᱠᱩᱥᱤᱭᱟᱜ ᱠᱷᱟᱱ ᱢᱟ ᱵᱟᱝᱟ ᱟᱫᱚ᱾ ᱚ, ᱴᱷᱤᱠ ᱜᱮᱭᱟ ᱛᱚᱵᱮ ᱢᱟ᱾ ᱚᱱᱟ ᱪᱮᱫ ᱞᱟᱹᱭ ᱞᱮᱱᱟ ᱜᱮ ᱥᱮ? ᱯᱟᱞᱮᱫ᱾